No, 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 no. ᱛᱚ ᱥᱟᱱᱟᱢ ᱠᱚᱜᱮ, ᱥᱟᱢᱟᱱ ᱫᱚ ᱵᱟᱝᱟ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ No, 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 no. ᱯᱩᱨᱟᱹᱧ ᱩᱫᱽᱜᱟᱹᱨ ᱪᱟᱵᱟᱭᱮᱱ ᱛᱟᱵᱚᱱᱟ ᱱᱚᱜᱼᱚ ᱱᱚᱝᱠᱟ ᱥᱟᱦᱟᱱ ᱯᱟᱲᱟᱜ ᱛᱮ᱾ ᱟᱫᱚ ᱱᱤᱛᱚᱜ ᱫᱚ ᱱᱟᱦᱟᱜ ᱟᱲᱟᱜ ᱠᱟᱹᱴᱤᱡ ᱵᱚᱱ ᱥᱟᱞᱟᱭᱟ᱾ ᱵᱟᱹᱦᱩᱭ ᱮᱦᱚᱵ ᱟᱠᱟᱫᱼᱟ ᱥᱟᱞᱟ ᱱᱟᱦᱟᱜ᱾ ᱱᱚᱣᱟ ᱫᱚ ᱟᱞᱮ ᱥᱮᱱ ᱫᱚ ᱯᱤᱛᱟᱹᱜᱤᱱᱤ ᱠᱚ ᱞᱟᱹᱭᱟ᱾ ᱟᱹᱞᱩ ᱥᱟᱞᱟᱜ ᱵᱷᱟᱡᱟ ᱦᱩᱭᱩᱜᱼᱟ ᱱᱚᱣᱟ ᱫᱚ᱾ ᱟᱨ ᱱᱟᱛᱮ ᱨᱮ ᱵᱷᱚᱬᱡᱟ ᱛᱟᱞᱮ ᱠᱤᱭᱩᱵ ᱮ ᱥᱚᱞᱵᱷ ᱮᱜᱼᱟ᱾ ᱵᱷᱚᱬᱡᱟ, ᱱᱟᱛᱮ, ᱱᱟᱛᱮ ᱠᱟᱹᱴᱤᱡ ᱢᱟᱥᱮ ᱠᱚᱭᱚᱜ ᱵᱤᱱ᱾ ᱥᱚᱞᱵᱷ ᱠᱮᱜᱼᱟ ᱵᱤᱱ? ᱢᱟᱥᱮ, ᱢᱟᱥᱮ, ᱪᱮᱫ ᱞᱮᱠᱟ ᱵᱤᱱ ᱜᱟᱱᱮᱜᱼᱟ? ᱚ ᱦᱚᱸ, ᱚᱱᱠᱟ ᱢᱚᱪᱟᱛᱮ ᱵᱟᱝ᱾ ᱤᱧᱟᱹᱜ ᱠᱟᱹᱢᱤ ᱫᱚ ᱵᱚᱫᱚᱞ ᱮᱱᱟ, ᱤᱧ ᱫᱚ ᱱᱚᱜᱼᱚ ᱱᱟ ᱟᱹᱞᱩᱧ ᱦᱚᱭᱚᱭ ᱛᱟᱵᱚᱣᱟ, ᱵᱟᱨᱭᱟ ᱟᱹᱞᱩ᱾ ᱟᱨ ᱱᱤᱛᱚᱜ ᱫᱚ ᱟᱹᱞᱩ ᱵᱚᱱ ᱜᱮᱫᱮᱜᱼᱟ᱾ ᱱᱚᱜᱼᱚ ᱱᱚᱝᱠᱟ ᱵᱚᱱ ᱵᱮᱱᱟᱣ ᱠᱮᱜᱼᱟ᱾ ᱱᱤᱛᱚᱜ ᱫᱚ ᱱᱚᱣᱟ ᱯᱤᱛᱟᱹᱜᱤᱱᱤ ᱥᱟᱞᱟᱜ ᱢᱮᱥᱟᱜᱼᱟ, ᱟᱨ ᱜᱤᱢᱟᱹ ᱦᱚᱸᱠᱚ ᱞᱟᱹᱭ ᱜᱮᱭᱟ᱾ ᱟᱫᱚ ᱚᱠᱛᱚ ᱦᱮᱡ ᱟᱠᱟᱱᱟ ᱱᱤᱛᱚᱜ ᱫᱚ ᱫᱟᱠᱟ ᱡᱚᱢ ᱨᱮᱱᱟᱜ᱾ ᱱᱚᱛᱮ ᱨᱮ ᱤᱧ ᱵᱟᱵᱟᱭ ᱫᱩᱲᱩᱵ ᱟᱠᱟᱱᱟ᱾ ᱟᱢ ᱫᱚ ᱫᱟᱹᱞ ᱩᱛᱩ ᱫᱚ ᱵᱟᱢ ᱡᱚᱢᱟ? ᱤᱧ ᱫᱚ ᱵᱟᱝ ᱜᱮ, ᱱᱤᱭᱟᱹ ᱛᱮᱜᱮᱧ ᱡᱚᱢ ᱜᱮᱭᱟ᱾ ᱯᱤᱛᱟᱹᱜᱤᱱᱤ ᱛᱮᱜᱮ? ᱯᱤᱛᱟᱹᱜᱤᱱᱤ ᱟᱨ ᱟᱹᱞᱩ ᱢᱟᱥᱮ ᱪᱟᱠᱷᱟᱭ ᱢᱮ, ᱪᱮᱫ ᱞᱮᱠᱟ ᱵᱩᱡᱷᱟᱹᱜ ᱠᱟᱱᱟ? ᱠᱟᱹᱴᱤᱡ ᱵᱚᱸᱜᱟ ᱦᱩᱭᱩᱜᱼᱟ᱾ ᱵᱚᱸᱜᱟ ᱧᱚᱜ ᱦᱩᱭᱩᱜᱼᱟ᱾ ᱞᱚᱜᱚᱱ ᱡᱚᱢ ᱛᱮ ᱚᱱᱟ ᱥᱟᱨ ᱵᱚᱥᱛᱟ ᱤᱫᱤ ᱛᱮ᱾ ᱥᱤᱵᱤᱞ ᱜᱮᱭᱟ᱾ ᱥᱤᱵᱤᱞ ᱜᱮᱭᱟ? ᱮ ᱵᱟᱵᱟ ᱨᱮ᱾ ᱴᱷᱤᱠ ᱜᱮᱭᱟ, ᱟᱵᱚᱣᱟᱜ ᱦᱚᱸ᱾ ᱟᱫᱚ ᱱᱟᱦᱟᱜ ᱤᱧ ᱵᱟᱵᱟ ᱱᱟᱦᱟᱜ ᱱᱚᱣᱟ ᱫᱟᱹᱞ ᱨᱟᱥᱮ ᱫᱚ ᱵᱟᱭ ᱡᱚᱢᱮᱜᱼᱟ᱾ ᱟᱫᱚ ᱤᱧ ᱱᱟᱦᱟᱜ ᱤᱧ ᱡᱚᱢᱟ ᱱᱟᱦᱟᱜ ᱱᱚᱣᱟ ᱫᱚ᱾ ᱟᱨ ᱱᱚᱣᱟ ᱯᱤᱛᱟᱹᱜᱤᱱᱤ ᱟᱨ ᱟᱹᱞᱩ ᱟᱨ ᱫᱟᱜ ᱢᱟᱹᱰᱤ᱾ ᱵᱟᱥ, ᱡᱚᱢ ᱞᱮᱜᱮ ᱵᱚᱱ᱾ ᱟᱫᱚ ᱛᱟᱵᱚᱱ ᱱᱤᱛᱚᱜ ᱱᱟᱦᱟᱜ ᱫᱟᱠᱟ ᱡᱚᱢ ᱵᱟᱲᱟ ᱠᱟᱛᱮ, ᱡᱤᱨᱟᱹᱣ ᱵᱟᱲᱟ ᱠᱟᱛᱮ ᱟᱫᱚ ᱱᱟᱦᱟᱜ ᱱᱚᱜᱼᱚ ᱱᱟᱧ ᱟᱴᱮᱫᱮᱜᱼᱟ᱾ ᱟᱴᱮᱫ ᱦᱩᱭ ᱠᱮᱜᱼᱟ ᱵᱚᱱ᱾ ᱟᱫᱚ ᱱᱟᱦᱟᱜ ᱟᱞᱚᱯᱮ ᱵᱷᱟᱹᱵᱤᱭᱟ ᱱᱟᱦᱟᱜ ᱱᱚᱰᱮ ᱯᱟᱞᱮᱫ ᱞᱮ ᱜᱤᱛᱤᱡ ᱞᱟᱹᱜᱤᱫ᱾ ᱜᱤᱛᱤᱡ ᱠᱚᱫᱚ ᱱᱟᱦᱟᱜ ᱵᱟᱝᱟ, ᱱᱚᱰᱮ ᱫᱚ ᱱᱟᱦᱟᱜ ᱥᱟᱨ ᱵᱚᱱ ᱥᱟᱱᱟᱣᱟ᱾ ᱚᱱᱮ ᱱᱟᱦᱟᱜ ᱯᱮᱭᱟ ᱥᱟᱨ ᱟᱹᱜᱩ ᱟᱠᱟᱱᱟ, ᱚᱱᱮ ᱱᱟᱦᱟᱜ ᱩᱜᱽᱞᱤ ᱥᱟᱨ ᱠᱚᱫᱚ ᱵᱟᱝᱟ, ᱚᱱᱟ ᱫᱚ ᱵᱟᱹᱫᱽ ᱨᱮᱠᱚ ᱮᱨ ᱫᱚ ᱡᱟᱦᱟᱸ ᱱᱟᱦᱟᱜ ᱥᱟᱨ, ᱚᱱᱟ DAP, ᱤᱭᱩᱨᱤᱭᱟᱹ ᱟᱨ ᱯᱚᱴᱟᱥ᱾ No, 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 no. Run. ᱵᱩᱞᱩᱝ ᱵᱩᱞᱩᱝ ᱢᱟᱹᱨᱤᱪ ᱞᱮᱠᱟ ᱡᱟᱦᱟᱸ ᱧᱮᱞᱚᱜ ᱠᱟᱱ ᱫᱚ, ᱱᱚᱣᱟ ᱫᱚ ᱯᱚᱴᱟᱥ ᱠᱟᱱᱟ ᱱᱟᱦᱟᱜ᱾ ᱯᱩᱨᱟᱹ ᱵᱩᱞᱩᱝ ᱢᱟᱹᱨᱤᱪ ᱞᱮᱠᱟ ᱧᱮᱞᱚᱜ ᱠᱟᱱᱟ, ᱡᱚᱢ ᱥᱟᱱᱟ ᱠᱟᱱᱟ᱾ ᱡᱚᱢ ᱥᱟᱱᱟ ᱠᱟᱱᱟ᱾ ᱯᱩᱨᱟᱹ ᱥᱟᱱᱟᱣ ᱦᱩᱭᱩᱜᱼᱟ᱾ ᱱᱤᱛᱚᱜ ᱫᱚᱵᱚᱱ ᱥᱟᱱᱟᱣᱟ᱾ ᱱᱚᱜᱼᱚ ᱱᱟ ᱱᱟᱦᱟᱜ ᱪᱮᱫ ᱠᱟᱱᱟ ᱱᱟᱦᱟᱜ, ᱵᱚᱥᱩᱫᱷᱟ᱾ ᱠᱟᱹᱴᱤᱡ ᱤᱧ ᱜᱩᱸᱜᱽᱨᱩ ᱫᱷᱟᱨᱟ ᱠᱟᱱ ᱛᱟᱵᱚᱱᱟ, ᱦᱮᱸ ᱥᱮ, ᱨᱚᱲ ᱠᱚ ᱟᱸᱡᱚᱢ ᱴᱷᱤᱠᱟᱹ ᱛᱟᱵᱚᱱ ᱯᱮ᱾ ᱱᱚᱣᱟ ᱜᱟᱛᱮ ᱟᱹᱰᱤ ᱫᱟᱢ ᱜᱮᱭᱟ᱾ ᱱᱚᱣᱟ ᱢᱤᱫᱴᱟᱝ ᱯᱟᱠᱮᱴ ᱜᱮ 400 ᱴᱟᱠᱟ, 442 ᱴᱟᱠᱟ᱾ ᱵᱟᱨᱭᱟ ᱯᱟᱠᱮᱴ ᱢᱮᱱᱟᱜᱼᱟ ᱱᱟᱦᱟᱜ, 442 ᱠᱟᱛᱮ᱾ ᱱᱚᱜᱼᱚ ᱱᱟ ᱠᱚᱛᱮ, ᱱᱚᱣᱟ ᱠᱚᱛᱮ 2000 ᱴᱟᱠᱟ᱾ ᱱᱚᱣᱟ ᱢᱟᱲᱟᱝ ᱤᱧ ᱥᱟᱱᱟᱣ ᱦᱩᱭᱟ᱾ ᱥᱟᱨ ᱱᱟᱦᱟᱜ ᱜᱩᱲᱟᱹᱣ ᱦᱩᱭ ᱟᱠᱟᱱᱟ, ᱤᱭᱩᱨᱤᱭᱟᱹ, DAP ᱟᱨ ᱯᱚᱴᱟᱥ᱾ ᱟᱨ ᱱᱤᱛᱚᱜ ᱫᱚ ᱱᱟᱦᱟᱜ ᱱᱚᱣᱟ ᱵᱷᱤᱴᱟᱢᱤᱱ ᱠᱟᱹᱴᱤᱡ ᱜᱩᱲᱟᱹᱣ ᱦᱩᱭᱩᱜᱼᱟ, ᱱᱚᱣᱟ ᱦᱚᱸ ᱥᱟᱱᱟᱣ ᱦᱩᱭᱩᱜᱼᱟ᱾ ᱯᱩᱨᱟᱹ ᱥᱟᱨᱟᱯ ᱞᱮᱠᱟ ᱧᱮᱞᱚᱜ ᱠᱟᱱᱟ, ᱯᱩᱨᱟᱹ ᱥᱚᱨᱯ ᱞᱮᱠᱟ ᱞᱤᱞ ᱜᱮ᱾ ᱥᱟᱱᱟᱣ ᱦᱩᱭ ᱠᱮᱜᱼᱟ ᱵᱚᱱ, ᱱᱤᱛᱚᱜ ᱫᱚ ᱵᱚᱥᱛᱟ ᱨᱮᱵᱚᱱ ᱥᱟᱵᱟ᱾ ᱱᱤᱛᱚᱜ ᱫᱚ ᱱᱚᱣᱟ ᱛᱟᱵᱚ ᱫᱚ ᱨᱟᱱ ᱠᱟᱱᱟ ᱱᱟᱦᱟᱜ, ᱥᱯᱨᱮ ᱦᱩᱭᱩᱜᱼᱟ᱾ ᱵᱚᱥᱛᱟ ᱨᱮ ᱥᱟᱨᱤᱧ ᱥᱟᱵᱟ ᱦᱩᱭ ᱠᱮᱜᱼᱟ, ᱟᱫᱚ ᱱᱚᱣᱟ ᱱᱟᱦᱟᱜ ᱮᱨ ᱠᱟᱛᱮ ᱤᱱᱟᱹ 5-6 ᱢᱟᱦᱟ ᱯᱚᱨᱮ ᱱᱟᱦᱟᱜ ᱱᱚᱣᱟ ᱫᱚ ᱱᱟᱦᱟᱜ ᱵᱚᱱ ᱥᱯᱨᱮᱭᱟ᱾ ᱱᱤᱛᱚᱜ ᱫᱚᱵᱚᱱ ᱮᱨ ᱩᱛᱟᱹᱨᱟ᱾ ᱟᱫᱚ ᱡᱳᱨ ᱥᱤᱛᱩᱝ ᱠᱟᱱᱟ ᱵᱷᱟᱹᱭ᱾ ᱟᱫᱚ ᱡᱟᱦᱳ, ᱠᱚᱥᱴᱚ ᱢᱚᱥᱴᱚ ᱥᱤᱛᱩᱝ ᱥᱟᱦᱟᱣ ᱠᱟᱛᱮ ᱮᱨ ᱯᱩᱨᱟᱹᱣ ᱦᱩᱭᱱᱟ᱾ ᱛᱟᱨᱯᱚᱨᱮ ᱜᱟᱛᱮ ᱠᱚ ᱛᱟᱵᱚᱱ, ᱱᱤᱛᱚᱜ ᱫᱚ ᱥᱟᱨ ᱮᱨᱚᱜ ᱠᱷᱚᱱᱟᱜ ᱦᱮᱡ ᱠᱟᱛᱮ ᱚᱲᱟᱜ ᱨᱮ ᱵᱟᱹᱦᱩ ᱞᱩᱜᱽᱲᱤ ᱠᱚᱭ ᱥᱟᱯᱷᱟ ᱵᱟᱲᱟᱭᱮᱫ ᱛᱟᱦᱮᱸᱫ, ᱠᱷᱟᱱᱛᱟ ᱠᱚ, ᱠᱚᱢᱵᱚᱞ ᱠᱚ᱾ ᱟᱫᱚ ᱚᱸᱰᱮ ᱠᱟᱹᱴᱤᱡ ᱥᱟᱯᱷᱟ ᱠᱚᱧ ᱜᱚᱲᱚ ᱧᱚᱜ ᱟᱫᱮᱭᱟ, ᱪᱮᱫᱟᱜ ᱮᱠᱞᱟ ᱛᱮ ᱢᱟᱨᱟᱝ ᱢᱟᱨᱟᱝ ᱠᱚᱢᱵᱚᱞ ᱠᱚ ᱵᱚᱰᱚᱡ ᱠᱚ ᱟᱹᱰᱤ ᱟᱸᱴ ᱜᱮᱭᱟ ᱥᱮ, ᱚᱱᱟᱛᱮ ᱠᱟᱹᱴᱤᱡ ᱤᱧ ᱜᱚᱲᱚ ᱧᱚᱜ ᱟᱫᱮᱭᱟ᱾ ᱟᱨ ᱱᱤᱛᱚᱜ ᱫᱚ ᱞᱩᱜᱽᱲᱤ ᱠᱚ ᱥᱟᱯᱷᱟ ᱪᱟᱵᱟ ᱦᱩᱭ ᱟᱠᱟᱱᱟ᱾ ᱛᱟᱨᱯᱚᱨᱮ ᱵᱟᱹᱦᱩ ᱫᱚ ᱱᱟᱜ ᱢᱟᱫᱩᱨ ᱠᱚ ᱦᱟᱱᱛᱮ ᱨᱮ ᱥᱟᱯᱷᱟᱭᱮᱫᱼᱟ᱾ ᱛᱟᱨᱯᱚᱨᱮ ᱤᱧ ᱫᱩᱧ ᱡᱤᱨᱟᱹᱣ ᱧᱚᱜ ᱟᱠᱟᱱᱟ᱾ ᱥᱤᱛᱩᱝ ᱟᱹᱰᱤ ᱡᱳᱨ ᱥᱤᱛᱩᱝ ᱠᱟᱱᱟ ᱥᱮ, ᱟᱨ ᱥᱤᱛᱩᱝ ᱥᱤᱛᱩᱝ ᱜᱮ ᱚᱱᱟ ᱞᱩᱜᱽᱲᱤ ᱠᱚ ᱵᱟᱢ ᱥᱟᱯᱷᱟ ᱞᱮᱠᱷᱟᱱ ᱵᱟᱭ ᱜᱟᱱᱚᱜ ᱠᱟᱱᱟ᱾ ᱛᱟᱨᱯᱚᱨᱮ ᱱᱤᱛᱚᱜ ᱫᱚ ᱱᱟᱦᱟᱜ ᱨᱟᱲᱮᱡ ᱞᱮᱠᱷᱟᱱ ᱜᱮ ᱱᱟᱦᱟᱜ ᱛᱩᱯᱩ ᱦᱩᱭᱩᱜᱼᱟ᱾ ᱛᱩᱯᱩ ᱵᱟᱲᱟ ᱠᱟᱛᱮ ᱟᱫᱚ ᱡᱤᱨᱟᱹᱣ ᱧᱚᱜ ᱦᱩᱭᱩᱜᱼᱟ᱾ ᱟᱨ ᱱᱤᱛᱚᱜ ᱱᱟᱦᱟᱜ ᱜᱩᱴᱟᱹ ᱦᱩᱭᱩᱜ ᱠᱟᱱᱟ᱾ ᱛᱚ ᱫᱚᱥᱟᱨ ᱢᱟᱦᱟ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱱᱟᱦᱟᱜ ᱛᱟᱵᱚ ᱥᱯᱨᱮ ᱦᱩᱭᱩᱜ ᱞᱟᱹᱜᱤᱫ ᱱᱟ᱾ ᱟᱨ ᱱᱚᱜᱼᱚᱭ ᱛᱟᱵᱚᱱ ᱥᱯᱨᱮ ᱢᱮᱥᱤᱱ᱾ ᱟᱨ ᱮᱠᱪᱩᱭᱮᱞᱤ ᱱᱟᱦᱟᱜ ᱥᱯᱨᱮ ᱫᱚ ᱱᱟᱦᱟᱜ ᱛᱟᱦᱮᱸ ᱠᱟᱱᱟ ᱵᱟᱨᱥᱤᱧ ᱯᱮ ᱢᱟᱦᱟ ᱯᱚᱨᱮ᱾ ᱟᱫᱚ ᱵᱮᱯᱟᱨ ᱱᱚᱝᱠᱟᱭᱮᱱᱟ ᱱᱟᱦᱟᱜ, ᱯᱨᱳᱜᱨᱟᱢ ᱱᱟᱦᱟᱜ ᱟᱞᱮᱭᱟᱜ ᱠᱚᱱᱴᱤᱱᱤᱭᱩ ᱢᱮᱱᱟᱜᱼᱟ ᱱᱟᱦᱟᱜ, ᱛᱮᱦᱮᱧ ᱜᱟᱯᱟ ᱢᱮᱭᱟᱝ᱾ ᱛᱟᱨᱯᱚᱨᱮ ᱱᱟᱦᱟᱜ ᱦᱟᱱᱛᱮ ᱥᱴᱩᱰᱤᱭᱳ ᱠᱟᱹᱢᱤ ᱡᱩᱫᱤ ᱱᱟᱦᱟᱜ ᱤᱧ ᱪᱟᱞᱟᱜ ᱠᱷᱟᱱ ᱱᱟᱦᱟᱜ, ᱱᱚᱛᱮ ᱥᱯᱨᱮ ᱛᱟᱵᱚᱱ ᱱᱟᱦᱟᱜ ᱞᱮᱴᱚᱜᱼᱟ᱾ ᱛᱤᱡᱩ ᱠᱚ ᱡᱚᱢᱮᱜᱼᱟ ᱱᱟᱦᱟᱜ᱾ ᱟᱫᱚ ᱦᱚᱞᱟ ᱱᱟᱦᱟᱜ ᱥᱟᱨ ᱮᱢ ᱟᱠᱟᱱᱟ ᱡᱮᱦᱮᱛᱩ ᱱᱟᱦᱟᱜ, ᱟᱫᱚ ᱤᱱᱟᱹ ᱯᱚᱨᱮ ᱱᱚᱣᱟ ᱠᱩᱪᱤᱜᱼᱟ ᱱᱟᱦᱟᱜ, ᱛᱟᱹᱦᱩ ᱫᱟᱨᱮ ᱱᱟᱦᱟᱜ, ᱛᱟᱹᱦᱩ ᱱᱟᱦᱟᱜ ᱠᱚ ᱡᱚᱢᱟ᱾ ᱚᱱᱟ ᱠᱷᱟᱹᱛᱤᱨ ᱟᱫᱚ ᱩᱭᱦᱟᱹᱨ ᱦᱩᱭᱱᱟ, ᱵᱟᱝᱟ, ᱛᱮᱦᱮᱧ ᱜᱮ ᱱᱟᱦᱟᱜ ᱥᱯᱨᱮ ᱦᱩᱭᱩᱜᱼᱟ᱾ ᱟᱫᱚ ᱚᱱᱟ ᱠᱷᱟᱹᱛᱤᱨ ᱟᱫᱚ ᱛᱮᱦᱮᱧ ᱜᱮᱵᱚᱱ ᱥᱯᱨᱮ ᱩᱛᱟᱹᱨᱟ᱾ ᱪᱮᱫ ᱠᱚ ᱱᱟᱦᱟᱜ ᱵᱚᱱ ᱥᱯᱨᱮᱭᱟᱜᱼᱟ ᱱᱟᱦᱟᱜ, ᱚᱱᱟᱧ ᱫᱮᱠᱷᱟᱣ ᱟᱯᱮ ᱠᱟᱱ ᱛᱟᱵᱚᱣᱟ᱾ ᱱᱚᱣᱟ ᱫᱚ ᱠᱚᱨᱱᱤᱭᱟ, ᱱᱚᱣᱟ ᱛᱟᱵᱚ ᱫᱚ ᱱᱮᱴ ᱡᱮᱱ᱾ ᱱᱮᱴ ᱡᱮᱱ ᱫᱚ ᱱᱟᱦᱟᱜ ᱚᱱᱟ ᱠᱚᱨᱱᱤᱭᱟ ᱥᱟᱞᱟᱜ ᱢᱮᱥᱟ ᱦᱩᱭᱩᱜᱼᱟ ᱱᱟᱦᱟᱜ᱾ ᱟᱨ ᱱᱚᱣᱟ ᱫᱚ ᱦᱩᱭᱩᱜ ᱠᱟᱱᱟ ᱠᱨᱤᱥᱴᱟᱞ ᱴᱤᱞᱴ᱾ ᱠᱚᱥᱴᱚ ᱵᱩᱡᱷᱟᱹᱜ ᱠᱟᱱᱟ ᱥᱤᱛᱩᱝ ᱨᱮ ᱵᱩᱡᱷᱟᱹᱣ᱾ ᱟᱨ ᱱᱚᱛᱮ ᱨᱮ ᱵᱟᱹᱦᱩ ᱯᱩᱨᱟᱹ ᱮᱠᱞᱟᱭ ᱪᱷᱩᱴᱟᱹᱣ ᱠᱟᱱᱟ, ᱨᱟᱹᱜᱤ ᱛᱮ ᱡᱩᱞ ᱪᱟᱵᱟ ᱟᱠᱟᱱᱟᱭ ᱯᱟᱞᱮ ᱱᱟᱦᱟᱜ᱾ ᱪᱮᱫ ᱞᱮᱠᱟ ᱨᱟᱹᱜᱤ ᱠᱟᱱᱟ? ᱵᱟᱝ ᱨᱟᱹᱜᱤ ᱠᱟᱱᱟ ᱛᱚ? ᱴᱷᱤᱠ ᱜᱮᱭᱟ, ᱛᱟᱵᱚᱱ ᱱᱤᱛᱚᱜ ᱫᱚ ᱠᱟᱹᱴᱤᱡ ᱤᱧ ᱜᱚᱲᱚ ᱧᱚᱜ ᱟᱭᱟ᱾ ᱱᱚᱜᱼᱚᱭ ᱮᱠᱞᱟ ᱛᱮ ᱱᱩᱱᱟᱹᱜ ᱢᱟᱨᱟᱝ ᱠᱚᱢᱵᱚᱞᱮ ᱥᱟᱯᱷᱟ ᱟᱠᱟᱫᱼᱟ, ᱦᱮᱸ ᱥᱮ᱾ ᱟᱫᱚ ᱨᱟᱹᱜᱤ ᱫᱚ ᱵᱩᱡᱷᱟᱹᱜ ᱠᱟᱱ ᱜᱮᱭᱟ, ᱵᱟᱭ ᱞᱟᱹᱭᱮᱜᱼᱟ, ᱦᱮᱸ ᱥᱮ᱾ ᱟᱫᱚᱧ ᱜᱚᱲᱚ ᱧᱚᱜ ᱟᱭ ᱛᱟᱵᱚ, ᱦᱮᱸ᱾ ᱟᱹᱰᱤ ᱨᱟᱵᱟᱝ ᱵᱩᱡᱷᱟᱹᱜ ᱠᱟᱱ ᱫᱚ, ᱩᱱᱟᱹᱜ ᱥᱤᱛᱩᱝ ᱨᱮᱦᱚᱸ ᱨᱟᱵᱟᱝ ᱵᱩᱡᱷᱟᱹᱜ ᱠᱟᱱᱟ᱾ ᱠᱚᱢᱵᱚᱞ ᱛᱮ ᱯᱚᱴᱚᱢᱤᱧ ᱯᱮ, ᱯᱚᱴᱚᱢᱤᱧ ᱯᱮ᱾ ᱠᱮᱭᱥᱟ ᱞᱟᱜᱟ ᱢᱮᱞᱟ ᱢᱟᱡᱟᱠ? ᱛᱚ ᱜᱟᱛᱮ ᱠᱚ, ᱱᱚᱣᱟ ᱫᱚᱧ ᱢᱚᱡᱟᱠᱮᱫ ᱛᱟᱦᱮᱸᱫ, ᱨᱟᱵᱟᱝ ᱫᱚ ᱵᱟᱝ ᱨᱟᱵᱟᱝ ᱠᱟᱱᱟ᱾ ᱛᱩᱯᱩ, ᱱᱚᱰᱮ ᱫᱟᱜ ᱠᱚᱧ ᱯᱷᱩᱪᱠᱟᱹᱨ ᱠᱟᱣᱱᱟ, ᱟᱫᱚ ᱱᱚᱣᱟ ᱫᱚ ᱯᱷᱟᱨᱪᱟ ᱦᱩᱭᱱᱟ ᱥᱮ, ᱟᱫᱚ ᱱᱤᱛᱚᱜ ᱤᱧ ᱛᱟᱥᱮ ᱦᱚᱴᱚ ᱠᱟᱜ ᱞᱟᱹᱜᱤᱫ ᱱᱟ᱾ ᱛᱚ ᱜᱟᱛᱮ ᱠᱚ ᱛᱟᱵᱚᱱ, ᱤᱧ ᱱᱤᱛᱚᱜ ᱱᱟᱦᱟᱜ ᱯᱨᱳᱜᱨᱟᱢ ᱤᱧ ᱩᱰᱩᱠᱚᱜ ᱠᱟᱱᱟ ᱱᱟᱦᱟᱜ᱾ ᱱᱤᱛᱚᱜ ᱫᱚ ᱯᱨᱳᱜᱨᱟᱢ ᱢᱮᱱᱟᱜ ᱛᱟᱞᱮᱭᱟ ᱥᱟᱵᱚᱱ ᱢᱟᱨᱟ, ᱟᱨ ᱟᱞᱮᱨᱮᱱ ᱴᱤᱢ ᱫᱚ ᱱᱟᱦᱟᱜ ᱢᱟᱲᱟᱝ ᱨᱮᱠᱚ ᱥᱮᱴᱮᱨ ᱟᱠᱟᱱᱟ᱾ ᱟᱫᱚ ᱤᱧ ᱫᱚ ᱱᱟᱦᱟᱜ ᱵᱟᱭᱤᱠ ᱛᱮ ᱱᱟᱦᱟᱜ ᱤᱧ ᱪᱟᱞᱟᱜᱼᱟ ᱛᱮᱦᱮᱧ ᱫᱚ᱾ ᱟᱨ ᱱᱚᱰᱮ ᱠᱷᱚᱱᱟᱜ ᱫᱚ ᱱᱟᱦᱟᱜ ᱡᱟᱹᱥᱛᱤ ᱫᱚ ᱵᱟᱭ ᱥᱟᱺᱜᱤᱧᱟ ᱛᱚ, ᱤᱱᱟᱹ 14 ᱠᱤᱞᱳᱢᱤᱴᱟᱨ ᱦᱩᱭᱩᱜᱼᱟ᱾ ᱟᱞᱮ ᱚᱲᱟᱜ ᱠᱷᱚᱱᱟᱜ, ᱢᱟᱱᱮ ᱟᱞᱮ ᱟᱹᱛᱩ ᱠᱷᱚᱱᱟᱜ ᱥᱟᱵᱚᱲ ᱢᱟᱨᱟ ᱫᱚ ᱱᱟᱦᱟᱜ 14 ᱠᱤᱞᱳᱢᱤᱴᱟᱨ ᱦᱩᱭᱩᱜᱼᱟ᱾ ᱟᱫᱚ ᱚᱱᱟ ᱠᱷᱟᱹᱛᱤᱨ ᱱᱟᱦᱟᱜ ᱟᱫᱚ ᱤᱧ ᱫᱚ ᱵᱟᱹᱧ ᱪᱟᱞᱟᱣ ᱞᱮᱱᱟ᱾ ᱟᱨ ᱛᱮᱦᱮᱧ ᱢᱟ ᱥᱯᱨᱮ ᱦᱩᱭᱱᱟ ᱚᱱᱮ ᱚᱱᱠᱟ, ᱟᱨ ᱚᱱᱟ ᱠᱷᱟᱹᱛᱤᱨ ᱛᱩᱯᱩ ᱵᱟᱲᱟ ᱠᱟᱛᱮ, ᱡᱚᱢ ᱵᱟᱲᱟ ᱠᱟᱛᱮᱧ ᱡᱤᱨᱟᱹᱣ ᱞᱮᱱᱟ᱾ ᱛᱟᱨᱯᱚᱨᱮ ᱱᱤᱛᱚᱜ ᱟᱨᱦᱚᱸ ᱯᱷᱨᱮᱥ ᱵᱟᱲᱟ ᱠᱟᱛᱮ ᱟᱨ ᱱᱤᱛᱚᱜ ᱫᱚ ᱩᱰᱩᱠᱚᱜ ᱦᱩᱭᱩᱜ ᱠᱟᱱᱟ᱾ ᱛᱚ ᱜᱟᱛᱮ ᱠᱚ, ᱯᱷᱟᱭᱱᱟᱞᱤ ᱤᱧ ᱱᱤᱛᱚᱜ ᱯᱨᱳᱜᱨᱟᱢ ᱞᱟᱹᱜᱤᱫ ᱤᱧ ᱩᱰᱩᱠ ᱩᱛᱟᱹᱨ ᱟᱠᱟᱱᱟ᱾ ᱟᱨ ᱟᱛᱨᱟ ᱦᱮᱡ ᱠᱟᱛᱮ ᱴᱟᱴᱠᱟ ᱜᱤᱧ ᱩᱭᱦᱟᱹᱨ ᱜᱚᱫ ᱠᱮᱜᱼᱟ, ᱯᱟᱞᱮᱫ ᱠᱚᱨᱰ ᱠᱚ ᱵᱟᱹᱱᱩᱜᱼᱟ᱾ ᱮᱠᱪᱩᱭᱮᱞᱤ ᱤᱧ ᱵᱟᱵᱟ ᱱᱟᱦᱟᱜ ᱩᱱᱤ ᱥᱮᱨᱮᱧ ᱠᱚᱭ ᱪᱟᱹᱞᱩᱭᱟ ᱥᱮ, ᱟᱫᱚ ᱚᱱᱟ ᱠᱚᱨᱰ ᱛᱟᱨ ᱠᱚᱭ ᱩᱰᱩᱠ ᱜᱮᱭᱟ, ᱚᱱᱟ ᱵᱚᱠᱥ ᱪᱟᱹᱞᱩ ᱞᱟᱹᱜᱤᱫ ᱚᱱᱟ ᱠᱟᱹᱴᱤᱡ ᱯᱤᱱ ᱟᱨ ᱥᱮᱬᱟ ᱯᱤᱱ ᱢᱮᱱᱟᱜ ᱫᱚ ᱡᱟᱦᱟᱸ ᱱᱟᱦᱟᱜ, ᱚᱱᱟ ᱯᱤᱱ ᱮ ᱩᱰᱩᱠ ᱜᱮᱭᱟ᱾ ᱟᱫᱚ ᱚᱱᱟᱜᱤᱧ ᱱᱤᱛᱚᱜ ᱟᱫᱚ ᱟᱛᱨᱟ ᱦᱮᱡ ᱠᱟᱛᱮᱧ ᱩᱭᱦᱟᱹᱨ ᱜᱚᱫ ᱠᱮᱜᱼᱟ, ᱯᱟᱪᱮ ᱩᱰᱩᱠ ᱟᱠᱟᱫᱼᱟ᱾ ᱢᱤᱫ ᱫᱷᱟᱣ ᱱᱚᱝᱠᱟ ᱜᱤᱧ ᱯᱨᱚᱵᱞᱮᱢ ᱞᱮᱱᱟ, ᱢᱤᱫ ᱫᱷᱟᱣ ᱱᱚᱝᱠᱟ ᱜᱮ ᱩᱰᱩᱠ ᱟᱠᱟᱫᱼᱟᱭ, ᱚᱱᱟ ᱥᱟᱢᱵᱟᱣ ᱫᱚ ᱤᱧ ᱦᱚᱸᱧ ᱦᱤᱲᱤᱧ ᱠᱮᱜᱼᱟ, ᱟᱡ ᱦᱚᱸᱭ ᱦᱤᱲᱤᱧ ᱠᱮᱜᱼᱟ᱾ ᱛᱟᱨᱯᱚᱨᱮ ᱪᱟᱞᱟᱣᱮᱱ ᱯᱨᱳᱜᱨᱟᱢ ᱨᱮ ᱩᱱ ᱡᱚᱠᱷᱚᱱ ᱫᱚ ᱠᱷᱟᱛᱟᱭ ᱩᱰᱩᱠ ᱟᱠᱟᱫᱼᱟ, ᱚᱱᱟ ᱵᱟᱭ ᱥᱟᱢᱵᱟᱣ ᱟᱠᱟᱫᱼᱟ᱾ ᱚᱱᱠᱟᱜᱮ ᱟᱫᱚ ᱡᱷᱚᱛᱚᱧ ᱪᱮᱠ ᱠᱮᱜᱼᱟ ᱱᱟᱦᱟᱜ, ᱡᱷᱚᱛᱚᱣᱟᱜ ᱜᱮ ᱢᱮᱱᱟᱜᱼᱟ, ᱡᱷᱚᱛᱚᱣᱟᱜ ᱜᱮ ᱢᱮᱱᱟᱜᱼᱟ᱾ ᱟᱫᱚ ᱱᱤᱛᱚᱜ ᱫᱚᱧ ᱪᱟᱞᱟᱜ ᱠᱟᱱ ᱛᱟᱵᱚ, ᱴᱷᱤᱠ ᱜᱮᱭᱟ᱾ ᱟᱫᱚ ᱦᱟᱸᱰᱮ ᱩᱛᱟᱹᱨ ᱵᱚᱱ ᱧᱟᱯᱟᱢᱟ ᱱᱤᱛᱚᱜ ᱫᱚ᱾ ᱛᱚ ᱯᱷᱟᱭᱱᱟᱞᱤ ᱜᱟᱛᱮ ᱠᱚ, ᱤᱧ ᱱᱚᱣᱟ ᱥᱟᱵᱚᱲ ᱢᱟᱨᱟ ᱡᱟᱛᱨᱟ ᱯᱷᱤᱞᱰ ᱨᱤᱧ ᱥᱮᱴᱮᱨ ᱩᱛᱟᱹᱨ ᱟᱠᱟᱱᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱯᱩᱨᱟᱹ ᱥᱮᱴᱮᱨ ᱩᱛᱟᱹᱨ ᱟᱠᱟᱱᱟᱹᱧ᱾ ᱥᱮᱴᱮᱨ ᱠᱟᱛᱮ 10 ᱢᱤᱱᱤᱴ ᱜᱟᱱ ᱦᱩᱭᱱᱟ᱾ ᱟᱨ ᱢᱚᱴᱟᱢᱩᱴᱤ ᱱᱚᱰᱮ ᱥᱮᱴᱮᱨ ᱛᱮ, 6ᱴᱟ ᱨᱤᱧ ᱞᱟᱲᱟᱣ ᱞᱮᱱᱟ, ᱱᱚᱰᱮ ᱥᱮᱴᱮᱨ ᱛᱮ ᱤᱱᱟᱹ 40 ᱢᱤᱱᱤᱴ ᱜᱟᱱ ᱞᱟᱜᱟᱣᱮᱱᱟ᱾ ᱟᱫᱚ ᱩᱱᱟᱹᱜ ᱫᱚ ᱵᱟᱭ ᱞᱟᱜᱟᱜᱼᱟ ᱥᱯᱤᱰ ᱛᱮᱠᱷᱟᱱ ᱫᱚ, ᱟᱫᱚ ᱵᱟᱹᱭ ᱵᱟᱹᱭ ᱛᱤᱧ ᱦᱮᱡ ᱟᱠᱟᱱᱟ᱾ ᱴᱷᱤᱠ ᱜᱮᱭᱟ ᱛᱟᱵᱚᱱ, ᱛᱮᱦᱮᱧ ᱢᱮᱞᱟ ᱥᱮᱫ ᱤᱧ ᱪᱟᱞᱟᱜᱼᱟ, ᱢᱮᱞᱟ ᱥᱮᱫ ᱤᱧ ᱫᱟᱬᱟ ᱵᱟᱲᱟ ᱟᱹᱜᱩᱭᱟ ᱠᱤᱪᱷᱩ, ᱛᱟᱨᱯᱚᱨᱮ ᱱᱮᱠᱥᱴ ᱵᱷᱤᱰᱤᱭᱳ ᱨᱮ ᱱᱟᱦᱟᱜ ᱢᱮᱞᱟ ᱫᱟᱬᱟᱱ ᱠᱚᱵᱚᱱ ᱧᱮᱞᱟ ᱱᱟᱦᱟᱜ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫ ᱛᱟᱵᱚᱱᱟ᱾ ᱥᱟᱱᱟᱢ ᱠᱚᱜᱮ ᱡᱚᱦᱟᱨ᱾